ᱜᱚᱜᱚ ᱵᱟᱵᱟ ᱵᱚᱭᱦᱟ ᱢᱤᱥᱨᱟ ᱠᱚ, ᱫᱮᱞᱟ ᱵᱚᱱ ᱢᱟᱹᱡᱷᱤ ᱛᱷᱟᱱ ᱠᱩᱞᱦᱤ ᱫᱩᱲᱩᱵ᱾ ᱜᱚᱜᱚ ᱵᱟᱵᱟ ᱵᱚᱭᱦᱟ ᱢᱤᱥᱨᱟ ᱠᱚ, ᱫᱮᱞᱟ ᱵᱚᱱ ᱢᱟᱹᱡᱷᱤ ᱛᱷᱟᱱ ᱠᱩᱞᱦᱤ ᱫᱩᱲᱩᱵ᱾ ᱜᱚᱜᱚ ᱵᱟᱵᱟ ᱵᱚᱭᱦᱟ ᱢᱤᱥᱨᱟ ᱠᱚ, ᱫᱮᱞᱟ ᱵᱚᱱ ᱢᱟᱹᱡᱷᱤ ᱛᱷᱟᱱ ᱠᱩᱞᱦᱤ ᱫᱩᱲᱩᱵ᱾ ᱩᱱᱤᱴᱟᱜ ᱫᱚ ᱱᱟᱭᱠᱮ, ᱩᱱᱤ ᱠᱷᱚᱡ ᱩᱱᱤᱴᱟᱜ ᱫᱚ ᱡᱚᱜᱽ ᱢᱟᱹᱡᱷᱤ, ᱟᱨ ᱩᱱᱤ ᱠᱷᱚᱡ ᱩᱱᱤᱴᱟᱜ ᱫᱚ ᱜᱚᱰᱮᱛ᱾ ᱦᱮᱸ᱾ ᱢᱟᱨᱮ ᱫᱷᱚᱨᱚᱢ ᱨᱮᱱᱟᱜ ᱤᱭᱟᱹ ᱠᱚ, ᱢᱚᱛᱞᱚᱵ ᱡᱟᱦᱟᱸ ᱱᱤᱭᱚᱢ ᱠᱚ ᱵᱟᱵᱚᱱ ᱯᱷᱚᱞᱳᱭᱮᱫᱟ, ᱮᱱᱛᱮ ᱵᱟᱵᱚᱱ ᱪᱮᱫ ᱩᱛᱟᱹᱨ ᱠᱟᱫᱟ, ᱟᱨ ᱡᱟ ᱡᱩᱜᱽ ᱠᱟᱱ ᱦᱚᱲ, ᱢᱚᱛᱞᱚᱵ ᱱᱟᱦᱟᱜ ᱡᱩᱜᱽ ᱠᱟᱱ ᱦᱚᱲ ᱠᱟᱱ᱾ ᱡᱚᱦᱟᱨ ᱜᱚᱸᱥᱟᱭ ᱢᱟᱨᱟᱝ ᱵᱩᱨᱩ᱾ ᱵᱟᱵᱚᱱ ᱞᱟᱡᱟᱜ ᱵᱚᱱ, ᱠᱟᱡᱟᱠ ᱛᱮ ᱨᱚᱲ ᱵᱚᱱ᱾ ᱡᱚᱦᱟᱨ ᱜᱚᱸᱥᱟᱭ ᱢᱟᱨᱟᱝ ᱵᱩᱨᱩ᱾ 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 ᱟᱭᱢᱟ ᱥᱟᱨᱦᱟᱣ᱾ ᱟᱭᱢᱟ ᱥᱟᱨᱦᱟᱣ᱾